1 ᱱᱚᱢᱵᱚᱨ ᱠᱩᱠᱞᱤ, ᱰᱚᱠᱴᱚᱨ ᱟᱢᱵᱮᱫᱠᱚᱨ ᱫᱚ ᱪᱤᱞᱤ ᱡᱟᱹᱛᱤ ᱨᱮᱱᱮ ᱛᱟᱦᱮᱸ ᱠᱟᱱᱟ? ᱚᱯᱥᱮᱱ ᱮ ᱪᱟᱢᱟᱨ, ᱵᱤ ᱢᱟᱦᱟᱨ, ᱥᱤ ᱵᱟᱱᱤᱭᱟ, ᱰᱤ ᱡᱟᱴ᱾ ᱛᱮᱞᱟ ᱚᱯᱥᱮᱱ ᱵᱤ ᱢᱟᱦᱟᱨ᱾ 2 ᱱᱚᱢᱵᱚᱨ ᱠᱩᱠᱞᱤ, ᱰᱚᱠᱴᱚᱨ ᱵᱷᱤᱢᱨᱟᱣ ᱫᱚ ᱥᱠᱩᱞ ᱨᱮ ᱚᱠᱟ ᱨᱮᱠᱚ ᱫᱩᱲᱩᱵᱮ ᱛᱟᱦᱮᱱᱟ? ᱚᱯᱥᱮᱱ ᱮ ᱠᱞᱟᱥᱨᱩᱢ ᱨᱮ, ᱵᱤ ᱠᱞᱟᱥ ᱠᱷᱚᱱ ᱵᱟᱦᱨᱮ, ᱥᱤ ᱵᱟᱠᱚ ᱫᱩᱲᱩᱵᱮᱭᱟ, ᱰᱤ ᱚᱠᱟ ᱜᱮ ᱵᱟᱝ᱾ ᱛᱮᱞᱟ ᱚᱯᱥᱮᱱ ᱵᱤ ᱠᱞᱟᱥ ᱠᱷᱚᱱ ᱵᱟᱦᱨᱮ᱾ 3 ᱱᱚᱢᱵᱚᱨ ᱠᱩᱠᱞᱤ, ᱵᱟᱵᱟ ᱥᱟᱦᱮᱵᱽ ᱫᱚ ᱚᱠᱚᱭ ᱠᱚ ᱢᱮᱛᱟᱭᱟ? ᱚᱯᱥᱮᱱ ᱮ ᱰᱚᱠᱴᱚᱨ ᱵᱷᱤᱢᱨᱟᱣ ᱟᱢᱵᱮᱫᱠᱚᱨ, ᱵᱤ ᱡᱳᱛᱤᱨᱟᱣ ᱯᱷᱩᱞᱮ, ᱥᱤ ᱨᱟᱢᱟᱥᱣᱟᱢᱤ, ᱰᱤ ᱥᱚᱢᱨᱟᱴ ᱚᱥᱳᱠ᱾ ᱛᱮᱞᱟ ᱚᱯᱥᱮᱱ ᱮ ᱰᱚᱠᱴᱚᱨ ᱵᱷᱤᱢᱨᱟᱣ ᱟᱢᱵᱮᱫᱠᱚᱨ᱾ 4 ᱱᱚᱢᱵᱚᱨ ᱠᱩᱠᱞᱤ, ᱵᱟᱵᱟ ᱥᱟᱦᱮᱵᱽ ᱢᱮᱴᱨᱤᱠ ᱛᱤᱥ ᱮ ᱯᱟᱥ ᱠᱮᱫᱟ? ᱚᱯᱥᱮᱱ ᱮ 1905 ᱨᱮ, ᱵᱤ 1907 ᱨᱮ, ᱥᱤ 1909 ᱨᱮ, ᱰᱤ 1911 ᱨᱮ᱾ ᱛᱮᱞᱟ ᱚᱯᱥᱮᱱ ᱵᱤ 1907 ᱨᱮ᱾ 5 ᱱᱚᱢᱵᱚᱨ ᱠᱩᱠᱞᱤ, ᱜᱟᱭᱮᱠᱣᱟᱲ ᱨᱮᱱ ᱢᱟᱦᱟᱨᱟᱡᱟ ᱵᱟᱵᱟ ᱥᱟᱦᱮᱵᱽ ᱫᱚ ᱯᱟᱲᱦᱟᱜ ᱞᱟᱹᱜᱤᱫ ᱚᱠᱟᱭ ᱵᱷᱮᱡᱟ ᱞᱮᱫᱮᱭᱟ? ᱚᱯᱥᱮᱱ ᱮ ᱟᱢᱮᱨᱤᱠᱟ, ᱵᱤ ᱞᱚᱱᱰᱚᱱ, ᱥᱤ ᱡᱟᱯᱟᱱ, ᱰᱤ ᱟᱯᱷᱨᱤᱠᱟ᱾ ᱛᱮᱞᱟ ᱚᱯᱥᱮᱱ ᱮ ᱟᱢᱮᱨᱤᱠᱟ᱾